ᱡᱚᱦᱟᱨ ᱜᱮ ᱜᱟᱛᱮ ᱠᱚ, ᱛᱮᱦᱮᱧ ᱫᱚ ᱯᱟᱴᱟᱵᱤᱸᱫᱟᱹ ᱯᱟᱛᱟ ᱧᱮᱞ ᱞᱮ ᱦᱮᱡ ᱟᱠᱟᱱᱟ, ᱡᱟᱦᱟᱸ ᱫᱚ ᱳᱭᱮᱥᱴ ᱵᱮᱝᱜᱚᱞ ᱨᱮ ᱢᱮᱱᱟᱜᱼᱟ᱾ ᱟᱫᱚ ᱱᱚᱰᱮ ᱵᱚᱱ ᱧᱮᱞ ᱫᱟᱲᱮᱭᱟᱜ ᱠᱟᱱ ᱜᱮᱭᱟ, ᱡᱟᱦᱟᱸ ᱫᱷᱤᱨᱤ ᱛᱮ ᱵᱮᱱᱟᱣ ᱟᱠᱟᱱ ᱵᱚᱸᱜᱟ ᱵᱩᱨᱩ ᱠᱚ ᱵᱮᱱᱟᱣ ᱦᱚᱴᱚ ᱞᱮᱫ ᱛᱟᱦᱮᱱ, ᱥᱮ ᱠᱚ ᱯᱟᱥᱟᱱ ᱦᱚᱴᱚ ᱞᱮᱫ ᱛᱟᱦᱮᱱᱟ᱾ ᱟᱫᱚ ᱱᱚᱣᱟ ᱫᱚ ᱜᱟᱹᱰᱤ ᱪᱟᱠᱟ ᱠᱟᱱᱟ ᱦᱟᱸᱜ᱾ ᱩᱱ ᱫᱚ ᱡᱟᱦᱟᱸᱭ ᱥᱟᱜᱟᱲᱮᱫ ᱛᱟᱦᱮᱱᱟᱠᱚ ᱰᱟᱹᱝᱨᱤ ᱠᱚ, ᱚᱱᱟ ᱰᱟᱹᱝᱨᱤ ᱠᱚ, ᱚᱱᱟ ᱰᱟᱹᱝᱨᱤ ᱛᱮᱠᱚ ᱥᱟᱜᱟᱲᱮᱫ ᱛᱟᱦᱮᱱᱟ᱾ ᱟᱫᱚ ᱦᱟᱱᱛᱮ ᱵᱚᱱ ᱧᱮᱞᱟ ᱟᱨᱚ ᱢᱟᱲᱟᱝ ᱥᱮᱫ, ᱦᱟᱱᱛᱮ ᱟᱨᱚ ᱜᱟᱹᱰᱤ ᱪᱟᱠᱟ ᱠᱚᱠᱚ ᱵᱮᱱᱟᱣ ᱟᱠᱟᱫᱼᱟ᱾ ᱪᱚᱞᱚ ᱚᱱᱛᱮ ᱵᱚᱱ ᱪᱟᱞᱟᱣ ᱞᱮᱱ ᱜᱮ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱰᱟᱝᱨᱤ ᱜᱟᱹᱰᱤ ᱪᱟᱠᱟ ᱠᱚ ᱵᱮᱱᱟᱣ ᱟᱠᱟᱫ ᱛᱟᱦᱮᱱᱟ᱾ ᱱᱚᱰᱮ ᱢᱮᱱᱟᱜᱼᱟ, ᱚᱱᱟ ᱡᱟᱦᱟᱸ ᱫᱩᱲᱩᱵᱟᱜ ᱠᱚ, ᱚᱱᱟ ᱠᱚ ᱵᱮᱱᱟᱣ ᱟᱠᱟᱫᱼᱟ᱾ ᱟᱫᱚ ᱚᱱᱟ ᱠᱚ ᱚᱱᱛᱮ ᱵᱚᱱ ᱧᱮᱞᱟ᱾ ᱫᱩᱲᱩᱵᱟᱜ ᱠᱚ ᱵᱮᱱᱟᱣᱮᱫ ᱛᱟᱦᱮᱱᱟ᱾ ᱟᱵᱚ ᱜᱟᱸᱰᱚ ᱞᱮᱠᱟᱱᱟᱜ, ᱢᱟᱹᱪᱤ ᱞᱮᱠᱟᱱᱟᱜ ᱠᱚ ᱵᱮᱱᱟᱣᱮᱫ ᱛᱟᱦᱮᱱᱟ᱾ ᱤᱱᱟᱹᱜ ᱛᱮᱜᱮ ᱥᱤᱧ ᱢᱟᱨᱥᱟᱞ ᱮᱱᱟ ᱥᱮ, ᱤᱱᱟᱹᱜ ᱛᱮ ᱛᱟᱭᱚᱢ ᱫᱚ ᱱᱚᱝᱠᱟ ᱨᱮᱠᱚ ᱵᱟᱹᱜᱤ ᱦᱚᱴᱚᱣᱟᱜ ᱮᱱᱟ᱾ ᱟᱵᱚᱨᱮᱱ ᱡᱟᱦᱟᱸ ᱵᱚᱸᱜᱟ ᱵᱩᱨᱩ ᱠᱚ, ᱚᱱᱟ ᱠᱚ ᱵᱮᱱᱟᱣᱮᱫ ᱛᱟᱦᱮᱱᱟ᱾ ᱟᱨ ᱱᱤᱛᱚᱜ ᱱᱚᱜᱼᱚ ᱱᱚᱰᱮ ᱡᱟᱦᱟᱸ ᱨᱮᱠᱚ ᱵᱚᱸᱜᱟᱭᱟ, ᱱᱚᱰᱮ ᱠᱚ ᱥᱮᱴᱮᱨ ᱟᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱰᱮ ᱠᱚ ᱵᱚᱸᱜᱟᱭᱟ᱾ ᱟᱨ ᱱᱚᱝᱠᱟ ᱫᱷᱤᱨᱤ ᱛᱮᱠᱚ ᱵᱮᱱᱟᱣ ᱟᱠᱟᱱᱟ᱾ ᱫᱷᱤᱨᱤ ᱠᱚ ᱵᱮᱱᱟᱣᱮᱫ ᱛᱟᱦᱮᱱᱟ, ᱡᱟᱦᱟᱸ ᱚᱲᱟᱜ ᱦᱟᱱᱮ ᱟᱨ ᱛᱟᱞᱟᱨᱮ ᱤᱱᱟᱹᱜ ᱛᱮᱜᱮ ᱥᱤᱢ ᱠᱚ ᱨᱟᱜ ᱠᱮᱫ ᱠᱷᱟᱱ, ᱜᱟᱹᱰᱤ ᱪᱟᱠᱟ ᱫᱚ ᱦᱟᱱᱮ ᱦᱟᱸᱰᱮ ᱢᱮᱱᱟᱭᱟ, ᱟᱨ ᱜᱟᱹᱰᱤ ᱪᱟᱠᱟ ᱚᱸᱰᱮ᱾ ᱦᱳᱭ, ᱦᱳᱭ, ᱟᱞᱮ ᱫᱚ ᱚᱸᱰᱮ ᱫᱚᱞᱮ ᱥᱮᱱ ᱦᱮᱡ ᱞᱮᱱᱟᱞᱮ, ᱟᱫᱚ ᱱᱤᱛᱚᱜ ᱫᱚ ᱱᱤᱭᱟᱹ ᱜᱮ, ᱟᱨ ᱱᱚᱰᱮ ᱢᱮᱞᱟ ᱠᱚ ᱧᱮᱞ ᱵᱟᱲᱟ ᱠᱟᱛᱮ᱾ ᱟᱞᱮ ᱥᱮᱫ ᱡᱟᱦᱟᱸᱭ ᱢᱤᱫᱴᱤᱡ ᱵᱚᱭᱮᱥᱟᱱ ᱦᱚᱲᱮ ᱦᱮᱡ ᱟᱠᱟᱱᱟ, ᱟᱨ ᱱᱩᱭ ᱵᱚᱱ ᱠᱩᱞᱤᱭᱮᱭᱟ ᱡᱮ ᱚᱠᱟ ᱞᱮᱠᱟ ᱱᱚᱣᱟ ᱫᱚᱠᱚ ᱵᱮᱱᱟᱣ ᱞᱮᱫ ᱛᱟᱦᱮᱱᱟ, ᱥᱮ ᱚᱠᱟ ᱞᱮᱠᱟ, ᱡᱮ ᱱᱚᱣᱟ ᱫᱚ ᱟᱵᱚᱣᱟᱜ ᱵᱮᱱᱟᱣ ᱟᱠᱟᱱ ᱛᱟᱦᱮᱱᱟ, ᱵᱚᱸᱜᱟ ᱵᱩᱨᱩᱭᱮᱫ ᱵᱚᱱ ᱱᱤᱛᱚᱜ᱾ ᱦᱳᱭ, ᱱᱚᱣᱟ ᱫᱚ ᱫᱚᱠᱚ ᱢᱮᱛᱟᱜᱼᱟ ᱚᱲᱜᱚᱸᱫᱟ ᱯᱟᱴᱟᱵᱤᱸᱫᱷᱟᱹ, ᱱᱚᱣᱟ ᱨᱮᱱᱟᱝ ᱴᱷᱟᱹᱣᱠᱟᱹ ᱟᱹᱛᱩ ᱧᱩᱛᱩᱢ ᱫᱚ᱾ ᱮᱱᱠᱷᱟᱱ ᱱᱚᱣᱟ ᱯᱟᱴᱟᱵᱤᱸᱫᱷᱟᱹ ᱨᱮᱫᱚ ᱱᱚᱣᱟ ᱯᱟᱹᱦᱤᱞ ᱫᱚ ᱚᱱᱟ ᱥᱚᱛ ᱡᱩᱜᱽ ᱨᱮ ᱵᱚᱸᱜᱟ ᱠᱚ ᱯᱟᱠᱟ ᱚᱲᱟᱜ ᱠᱚ ᱵᱮᱱᱟᱣᱮᱫ ᱛᱟᱦᱮᱸᱫ, ᱫᱤᱱ ᱫᱤᱱ ᱠᱟᱛᱮ᱾ ᱚᱱᱟ ᱵᱤᱞᱰᱤᱝ ᱵᱮᱱᱟᱣ ᱯᱚᱨᱮ ᱛᱮ ᱡᱚᱠᱷᱚᱱ ᱠᱚ ᱵᱮᱱᱟᱣ ᱵᱮᱱᱟᱣ ᱛᱮᱠᱚ ᱧᱤᱫᱟᱹ ᱢᱤᱫ ᱧᱤᱫᱟᱹ ᱛᱮ ᱡᱚᱠᱷᱚᱱ ᱠᱚ ᱵᱟᱠᱚ ᱵᱮᱱᱟᱣ, ᱛᱩᱢᱵᱷᱤ ᱠᱚᱫᱚ ᱟᱛᱨᱟ ᱠᱚ ᱨᱟᱠᱟᱵ ᱞᱮᱫ ᱛᱟᱦᱮᱸᱫᱼᱟ ᱟᱨ ᱚᱱᱟ ᱫᱷᱤᱨᱤ ᱠᱚᱦᱚᱸ ᱠᱚ ᱟᱹᱜᱩ ᱥᱩᱨ ᱞᱮᱫᱼᱟ᱾ ᱵᱮᱱᱟᱣ ᱵᱮᱱᱟᱣ ᱛᱮᱜᱮ ᱥᱤᱢ ᱠᱚ ᱨᱟᱜ ᱠᱮᱫ ᱠᱷᱟᱱ ᱚᱱᱟ ᱤᱫᱤ ᱠᱟᱛᱮ ᱱᱚᱰᱮ ᱫᱚ ᱥᱤᱢ ᱯᱟᱴᱷᱟᱱ ᱟᱠᱟᱱᱟ᱾ ᱟᱨ ᱚᱱᱟ ᱛᱟᱭᱚᱢ ᱛᱮ ᱡᱟᱦᱟᱸᱭ ᱟᱹᱲᱭᱟᱹ ᱫᱟᱨᱮ ᱩᱱᱤ ᱦᱚᱸ ᱟᱹᱛᱩ ᱛᱟᱞᱟᱨᱮ ᱯᱟᱴᱷᱟᱱ ᱟᱠᱟᱱᱟ᱾ ᱢᱮᱱᱠᱷᱟᱱ ᱚᱱᱟ ᱛᱩᱢᱵᱷᱤ ᱠᱚᱫᱚ ᱢᱮᱱᱟᱜᱼᱟ᱾ ᱥᱟᱱᱛᱟᱲ ᱥᱚᱢᱟᱡᱽ ᱨᱮᱜᱮ ᱵᱟᱝ ᱵᱟᱲᱟᱭ ᱟᱹᱰᱤ ᱡᱟᱠ ᱡᱚᱢᱚᱠ ᱜᱮ ᱱᱚᱰᱮᱱᱟᱜ ᱯᱟᱛᱟ ᱫᱚ ᱦᱩᱭᱩᱜ ᱠᱟᱱᱟ᱾ ᱛᱟᱨ ᱢᱟᱱᱮ ᱱᱚᱣᱟ ᱵᱚᱸᱜᱟ ᱵᱩᱨᱩ ᱠᱚ ᱱᱚᱣᱟ ᱨᱮᱠᱚ ᱵᱮᱱᱟᱣ ᱞᱮᱫ ᱛᱟᱦᱮᱸᱫ ᱟᱠᱚ ᱥᱚᱛ ᱡᱩᱜᱽ ᱨᱮ, ᱛᱟᱨ ᱢᱟᱱᱮ᱾ ᱦᱮᱸ, ᱱᱤᱛᱚᱜ ᱨᱮᱦᱚᱸ ᱮᱱᱠᱷᱟᱱ ᱚᱱᱟ ᱫᱚ ᱧᱮᱞᱚᱜ ᱠᱟᱱ ᱜᱮᱭᱟ᱾ ᱟᱨ ᱱᱤᱛᱚᱜ ᱵᱟᱠᱚ ᱯᱩᱨᱟᱹᱣ ᱟᱠᱟᱫ ᱨᱮᱦᱚᱸ, ᱡᱟᱠ, ᱟᱵᱚ ᱱᱚᱣᱟ ᱫᱚ ᱥᱟᱱᱛᱟᱲ ᱜᱮᱠᱚ ᱡᱟᱦᱟᱸ ᱛᱤᱱᱟᱹᱜ ᱫᱤᱠᱩ ᱯᱩᱥᱤ ᱫᱚ ᱱᱚᱰᱮ ᱫᱚ ᱵᱟᱝᱠᱚ ᱥᱮᱴᱮᱨ ᱫᱟᱲᱮᱭᱟᱜ ᱠᱟᱱᱟ᱾ ᱟᱨ ᱛᱤᱱᱟᱹᱜ ᱴᱷᱮᱱ ᱠᱚ ᱵᱚᱸᱜᱟᱭᱟ ᱱᱚᱰᱮ? ᱱᱚᱰᱮ ᱫᱚ ᱢᱤᱫ ᱴᱷᱮᱱ ᱠᱚ ᱵᱚᱸᱜᱟᱭᱟᱠᱚ, ᱟᱨ ᱯᱟᱛᱟ ᱫᱚ ᱱᱚᱣᱟ ᱫᱷᱟᱨᱮ ᱨᱮ ᱜᱚᱴᱟ᱾ ᱜᱚᱴᱟ ᱦᱩᱭᱩᱜᱼᱟ ᱱᱚᱣᱟ ᱫᱷᱟᱨᱮ ᱫᱷᱟᱨᱮ ᱛᱮ, ᱢᱟᱱᱮ ᱡᱟᱦᱟᱸ ᱠᱚ ᱧᱮᱞ ᱫᱟᱲᱮᱭᱟᱜ ᱠᱟᱱ ᱜᱮᱭᱟ ᱚᱱᱛᱮ, ᱢᱟᱱᱮ ᱚᱱᱟ ᱠᱚᱨᱮ ᱜᱮ ᱜᱚᱴᱟ ᱯᱟᱛᱟ ᱦᱩᱭᱩᱜᱼᱟ᱾ ᱦᱳᱭ᱾ ᱟᱨ ᱯᱟᱛᱟ ᱫᱚ ᱛᱤᱥ ᱦᱮᱱᱟᱜᱼᱟ ᱦᱟᱸᱜ? ᱯᱟᱛᱟ ᱫᱚ ᱛᱮᱦᱮᱧ ᱫᱚ ᱡᱟᱜᱽᱨᱚᱱ ᱠᱟᱱᱟ, ᱜᱟᱯᱟ ᱱᱟᱦᱟᱜ ᱵᱷᱩᱨᱱᱟᱴ ᱫᱚ᱾ ᱛᱮᱦᱮᱧ ᱧᱤᱫᱟᱹ ᱡᱟᱛᱮ ᱵᱚᱞᱮ ᱵᱷᱩᱨᱱᱟᱴ ᱯᱟᱛᱟ ᱦᱩᱭᱩᱜᱼᱟ, ᱟᱨ ᱜᱟᱯᱟ ᱟᱹᱭᱩᱵ ᱛᱮᱫᱚ ᱱᱟᱦᱟᱜ ᱥᱤᱸᱜᱟᱹᱲ ᱛᱮᱫᱚ ᱠᱚ ᱱᱟᱦᱟᱜ ᱠᱚ ᱢᱩᱪᱟᱹᱫᱚᱜᱼᱟ ᱠᱚ ᱱᱟᱦᱟᱜ᱾ ᱜᱟᱯᱟ ᱫᱚ ᱡᱟᱛᱮ ᱵᱚᱞᱮ ᱡᱟᱦᱟᱸᱭ ᱠᱚ ᱩᱲᱤᱥᱥᱟ ᱥᱮᱱ ᱠᱚ ᱢᱮᱱᱟ ᱨᱩᱣᱟᱹᱲ ᱯᱟᱛᱟ, ᱟᱨ ᱟᱵᱚ ᱱᱚᱣᱟ ᱡᱷᱟᱲᱠᱷᱚᱸᱰ ᱨᱮᱫᱚ ᱠᱚ ᱞᱟᱹᱭᱟ ᱢᱩᱪᱟᱹᱫ ᱯᱟᱛᱟ᱾ ᱦᱳᱭ, ᱟᱫᱚ ᱤᱱᱟᱹ ᱠᱚ ᱢᱮᱱ ᱵᱟᱲᱟ ᱠᱟᱛᱮᱫ ᱜᱮ ᱟᱹᱞᱤᱧ ᱱᱚᱣᱟ ᱫᱚᱞᱤᱧ ᱢᱩᱪᱟᱹᱫ ᱠᱟᱜ ᱠᱟᱱᱟ᱾ ᱟᱨ ᱱᱤᱛᱚᱜ ᱫᱚ ᱱᱚᱰᱮ ᱵᱚᱱ ᱦᱮᱡ ᱮᱱᱟ ᱠᱤ ᱱᱚᱰᱮ ᱫᱚ ᱡᱟᱦᱟᱸᱭ ᱠᱚ ᱢᱟᱱᱥᱤᱠ ᱠᱚ ᱢᱟᱱᱥᱤᱠ ᱜᱮᱭᱟ, ᱡᱟᱦᱟᱸᱭ ᱠᱚ ᱚᱥᱩᱵᱤᱫᱷᱟ ᱥᱩᱵᱤᱫᱷᱟ ᱦᱚᱸ ᱱᱚᱰᱮ ᱫᱚ ᱵᱚᱫᱟ ᱠᱚ ᱵᱚᱫᱟ ᱠᱚ ᱮᱢ ᱥᱩᱨ ᱥᱟᱺᱜᱤᱧ ᱫᱤᱥᱚᱢ ᱠᱷᱚᱱ ᱡᱟᱦᱟᱸᱭ ᱠᱚᱛᱮ ᱡᱟᱦᱟᱸᱭ ᱡᱟᱹᱱᱤ ᱵᱚᱭᱦᱟ ᱠᱚ ᱦᱮᱡ ᱥᱮᱴᱮᱨ ᱠᱟᱱ ᱛᱟᱵᱚᱱᱟ, ᱩᱱᱠᱩ ᱠᱚᱴᱷᱮᱱ ᱠᱚᱢᱤᱴᱤ ᱯᱟᱦᱴᱟ ᱠᱷᱚᱱᱟᱜ ᱟᱨᱫᱟᱥ ᱛᱟᱦᱮᱱ ᱠᱟᱱᱟ, ᱡᱟᱦᱟᱸ ᱥᱟᱢᱟᱝ ᱰᱟᱹᱦᱤ ᱨᱮ ᱜᱟᱹᱰᱤ ᱠᱚᱯᱮ ᱫᱚᱦᱚ ᱟᱠᱟᱫ ᱛᱟᱵᱚᱱᱟ, ᱚᱸᱰᱮ ᱠᱷᱚᱱᱟᱜ ᱫᱚ ᱚᱪᱚᱜ ᱛᱟᱵᱚᱱ ᱯᱮ, ᱯᱟᱨᱠᱤᱝ ᱨᱮ ᱤᱫᱤ ᱛᱟᱵᱚᱱ ᱯᱮ᱾ ᱟᱨ ᱱᱚᱣᱟ ᱠᱚᱨᱮ ᱫᱚ ᱱᱤᱛᱚᱜ